ᱢᱚᱱᱛᱨᱤ ᱪᱟᱵᱟ ᱟᱠᱟᱱᱟᱢ ᱟᱢ, ᱡᱚᱛᱚᱣᱟᱜ ᱮᱢ ᱡᱚᱛᱚ ᱨᱚᱠᱚᱢᱟ᱾ ᱟᱞᱚᱢ ᱪᱮᱫ ᱚᱱᱟ ᱥᱮᱫᱟᱭ ᱞᱮᱠᱟ ᱯᱩᱨᱟᱹ ᱜᱩᱸᱰᱩᱨᱤᱭᱟᱹ ᱞᱮᱠᱟᱢ ᱜᱚᱡ ᱞᱮᱭᱟ ᱥᱮ ᱪᱮᱫ ᱮᱢ ᱵᱩᱫᱷᱤ ᱟᱠᱟᱫ ᱞᱮᱭᱟ? ᱟᱨ ᱜᱚᱡ ᱞᱟᱹᱜᱤᱫ ᱢᱟ ᱵᱩᱫᱷᱤ ᱪᱟᱵᱟ ᱠᱮᱭᱟ᱾ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ ᱯᱟᱨᱟ ᱱᱩᱭ ᱦᱚᱲ᱾ ᱚᱱᱟᱜᱮ ᱠᱷᱟᱹᱛᱤᱨ ᱛᱮ ᱤᱧ ᱦᱚᱸ ᱟᱹᱲᱤᱥᱤᱧ ᱵᱩᱡᱷᱟᱹᱣᱮᱜᱼᱟ᱾ ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ᱾ ᱥᱮᱫᱟᱭ ᱛᱟᱦᱮᱸ ᱠᱟᱱ ᱛᱟᱦᱮᱸ ᱫᱚ, ᱢᱟᱱᱮ ᱠᱚ ᱟᱹᱠᱷᱨᱤᱧ ᱞᱮᱫ ᱛᱟᱦᱮᱸ ᱫᱚ ᱠᱚ, ᱠᱮᱵᱚᱞ ᱚᱱᱟ ᱛᱟᱞᱟᱨᱮ ᱵᱚᱱ ᱥᱚᱨᱠᱟᱨ ᱢᱟᱱᱮ ᱚᱰᱚᱠᱮᱱ ᱠᱟᱛᱮᱫ ᱫᱚ ᱱᱚᱣᱟ ᱟᱹᱫᱤᱵᱟᱹᱥᱤ ᱠᱚᱣᱟᱜ ᱦᱟᱥᱟ ᱵᱟᱭ ᱟᱹᱠᱷᱨᱤᱧ ᱦᱚᱪᱚᱣᱟᱜ ᱠᱟᱱ ᱠᱷᱟᱹᱛᱤᱨ ᱛᱮ, ᱛᱚᱵᱮ ᱚᱱᱟᱭ ᱵᱚᱱᱫ ᱞᱮᱫ ᱛᱟᱦᱮᱸ ᱫᱚ, ᱛᱟᱨᱯᱚᱨᱮ ᱚᱱᱟ ᱠᱷᱟᱹᱛᱤᱨ ᱛᱮ ᱟᱹᱰᱤ ᱱᱟᱯᱟᱭ ᱜᱮ ᱵᱩᱡᱷᱟᱹᱣ ᱠᱟᱱᱟ᱾ ᱠᱮᱵᱚᱞ ᱛᱮᱦᱮᱧ ᱪᱮᱫ ᱞᱟᱹᱜᱤᱫ ᱥᱩᱫᱟᱢ ᱦᱟᱲᱟᱢ ᱪᱮᱫ ᱞᱟᱹᱜᱤᱫ ᱱᱚᱣᱟᱭ ᱚᱰᱟᱨ ᱠᱮᱭᱟ, ᱤᱧ ᱫᱩᱧ ᱚᱱᱟᱜᱤᱧ ᱠᱷᱚᱡᱚᱜ ᱠᱟᱱᱟ, ᱵᱩᱡᱷᱟᱹᱣ᱾ ᱪᱮᱫ ᱞᱟᱹᱜᱤᱫ ᱚᱰᱟᱨ ᱠᱮᱭᱟ? ᱢᱟᱱᱮ ᱟᱹᱫᱤᱵᱟᱹᱥᱤ ᱠᱚᱣᱟᱜ ᱦᱟᱥᱟ ᱢᱟᱱᱮ ᱡᱟᱦᱟᱸᱭ ᱜᱮ ᱠᱤᱨᱤᱧ ᱫᱟᱲᱮᱭᱟᱜᱼᱟᱭ ᱢᱮᱱᱛᱮ ᱫᱚ ᱮ ᱢᱮᱱ ᱠᱮᱜᱼᱟ, ᱵᱩᱡᱷᱟᱹᱣ᱾ ᱟᱯᱮ ᱢᱟ ᱟᱹᱥᱩᱞᱚᱜ ᱠᱟᱱᱟᱢ, ᱟᱹᱥᱩᱞ ᱜᱩᱸᱰᱨᱤ ᱛᱮᱢ, ᱜᱩᱸᱰᱨᱤ ᱯᱟᱹᱥᱤ ᱠᱚ ᱢᱮᱱᱟ, ᱟᱞᱮ ᱞᱮ ᱟᱹᱥᱩᱞ ᱞᱮᱫ ᱞᱮ ᱛᱟᱦᱮᱸ ᱫᱚ, ᱵᱟᱠᱷᱟᱱ ᱟᱢ ᱞᱮ ᱟᱹᱥᱩᱞ ᱞᱮᱫ ᱢᱮ ᱛᱟᱦᱮᱸ ᱫᱚ᱾ ᱟᱞᱮ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ ᱠᱚ ᱢᱮᱛᱟᱜ ᱛᱟᱦᱮᱸ ᱫᱚ᱾ ᱟᱢ ᱢᱟ ᱵᱚᱠᱟ ᱜᱮᱢ ᱵᱮᱱᱟᱣ ᱠᱮᱫ ᱞᱮ ᱫᱚ, ᱟᱨᱦᱚᱸ ᱛᱟᱹᱦᱩᱢ ᱵᱚᱠᱟ ᱠᱮᱫ ᱞᱮᱭᱟ, ᱵᱩᱡᱷᱟᱹᱣ᱾ ᱥᱟᱲᱟ ᱡᱚᱝᱜᱚᱞ ᱵᱤᱵᱷᱟᱜᱽ, ᱡᱚᱝᱜᱚᱞ ᱨᱤᱱᱤᱡ ᱚᱱᱟ ᱥᱤᱢᱞᱤᱯᱟᱲ ᱵᱷᱤᱛᱤᱨ ᱨᱮ ᱴᱟᱭᱜᱟᱨ ᱮᱢ ᱫᱚᱥᱚᱜ ᱠᱟᱱ ᱛᱟᱦᱮᱸ ᱫᱚ ᱵᱟ᱾ ᱢᱟᱱᱮ ᱡᱚᱝᱜᱚᱞ ᱴᱟᱭᱜᱟᱨ ᱮᱢ ᱫᱚᱥᱚᱜ ᱠᱟᱱ ᱛᱟᱦᱮᱸ ᱫᱚ ᱱᱚᱰᱮ ᱰᱟᱹᱦᱤ ᱥᱮᱫ ᱨᱤᱱᱤᱡ ᱦᱚᱲ ᱵᱟ᱾ ᱤᱧ ᱱᱚᱣᱟ ᱠᱚᱜᱮ ᱟᱹᱰᱤ ᱟᱸᱴᱤᱧ ᱨᱟᱹᱦᱤᱧ ᱵᱩᱡᱷᱟᱹᱣᱮᱜᱼᱟ᱾ ᱱᱤᱛ ᱦᱚᱸᱵᱚᱱ ᱡᱚᱢᱮᱭᱟ, ᱡᱤᱛ ᱤᱧ ᱡᱚᱢᱮᱭᱟ, ᱤᱧ ᱢᱮᱱ ᱟᱠᱟᱫᱼᱟ, ᱵᱩᱡᱷᱟᱹᱣ᱾ ᱱᱩᱱᱟᱹᱜ ᱚᱵᱷᱚᱫᱨᱚᱢ ᱠᱟᱹᱢᱤ ᱦᱚᱴᱚ ᱟᱞᱮ ᱠᱟᱱᱟ᱾ ᱟᱹᱛᱩ ᱴᱚᱞᱟ ᱩᱱᱩᱢ ᱟᱠᱟᱱᱟ᱾ ᱩᱱᱠᱩ ᱯᱩᱭᱥᱟᱹ ᱦᱚᱸ ᱵᱟᱠᱚ ᱧᱟᱢ, ᱦᱚᱨ ᱨᱮ ᱟᱹᱭᱩᱨ ᱤᱫᱤ ᱠᱟᱛᱮ ᱵᱟᱹᱜᱤᱭᱟᱵᱚᱱᱟ ᱢᱮᱱᱛᱮ, ᱚᱱᱟ ᱢᱟ ᱟᱞᱮ ᱢᱟ ᱵᱟᱞᱮ ᱵᱟᱲᱟᱭ ᱛᱟᱦᱮᱸ ᱡᱚᱜ᱾ ᱟᱫᱚ ᱱᱤᱛᱚᱜ ᱢᱟ ᱚᱱᱟ ᱞᱮ ᱵᱟᱲᱟᱭ ᱠᱮᱜᱼᱟ, ᱪᱮᱫ ᱠᱷᱟᱹᱛᱤᱨ ᱩᱱᱤ ᱵᱷᱳᱴ ᱞᱮ ᱮᱢᱟᱭᱟ? ᱱᱤᱛᱚᱜ ᱫᱚ ᱟᱫᱚ ᱵᱟᱞᱮ ᱮᱢᱟᱭᱟ ᱵᱷᱳᱴ ᱫᱚ᱾ ᱡᱩᱫᱤ ᱟᱡ ᱱᱚᱛᱮ ᱦᱤᱡᱩᱜᱼᱟᱭ ᱴᱚᱞᱟ ᱛᱮ, ᱟᱞᱮ ᱦᱚᱸ ᱟᱜ ᱥᱟᱨ, ᱠᱟᱹᱯᱤ, ᱵᱤᱱᱴᱷᱤ ᱟᱨ ᱡᱚᱱᱚᱜ ᱢᱩᱴᱤ ᱟᱛᱮᱫ ᱟᱞᱮ ᱦᱚᱸᱞᱮ ᱚᱰᱚᱠᱚᱜᱼᱟ᱾ ᱟᱹᱞᱤᱧ ᱫᱚ ᱟᱜ ᱥᱟᱨ ᱨᱮ᱾ ᱟᱜ ᱥᱟᱨ ᱨᱮᱜᱮ᱾ ᱥᱟᱱᱛᱤ ᱠᱚ ᱢᱮᱱᱟᱜ ᱠᱚᱣᱟ, ᱪᱮᱫ ᱠᱚ ᱵᱤᱠᱟᱥ ᱟᱠᱟᱫᱼᱟ? ᱫᱤᱠᱩ ᱥᱚᱨᱠᱟᱨ ᱪᱮᱫ ᱮ ᱵᱤᱠᱟᱥ ᱟᱠᱟᱫᱼᱟ? ᱫᱤᱠᱩ ᱥᱚᱨᱠᱟᱨ, ᱟᱵᱚ ᱵᱟᱵᱚ ᱮᱠᱡᱩᱴ ᱞᱮᱱᱠᱷᱟᱱ ᱡᱷᱟᱲᱠᱷᱚᱸᱰ ᱨᱟᱡᱽ ᱵᱟᱭ ᱦᱩᱭ ᱫᱟᱲᱮᱭᱟᱜᱼᱟ᱾ ᱟᱵᱚ ᱫᱚ ᱢᱚᱭᱩᱨᱵᱷᱚᱸᱡᱽ ᱵᱟᱹᱥᱤ ᱥᱩᱫᱟᱢ ᱢᱟᱨᱟᱱᱰᱤ ᱢᱟᱹᱭᱡᱩ ᱞᱮᱠᱟᱭ ᱵᱩᱞᱟᱹᱣ ᱟᱠᱟᱫ ᱵᱚᱱᱟ ᱦᱟᱺᱰᱤ ᱯᱟᱹᱣᱨᱟᱹ ᱛᱮ᱾ ᱥᱮᱫᱟᱭ ᱟᱞᱮ ᱦᱚᱲ, ᱦᱟᱲᱟᱢ ᱦᱚᱲ, ᱠᱩᱲᱤ ᱞᱮ ᱵᱩᱞᱟᱹᱣ ᱞᱮᱫ ᱠᱚᱣᱟ ᱴᱟᱠᱟ ᱯᱩᱭᱥᱟᱹ ᱟᱨ ᱦᱟᱺᱰᱤ ᱯᱟᱹᱣᱨᱟᱹ ᱛᱮ᱾ ᱱᱤᱛᱚᱜ ᱫᱚ ᱥᱩᱫᱟᱢ ᱢᱟᱨᱟᱱᱰᱤ ᱠᱩᱲᱤ ᱵᱚᱨᱚᱢ ᱠᱚ ᱦᱮᱨᱮᱞᱚᱜ ᱠᱟᱱᱟ, ᱠᱚᱲᱟ ᱵᱚᱨᱚᱢ ᱠᱚ ᱢᱟᱹᱭᱡᱩᱜ ᱠᱟᱱᱟ᱾ ᱮᱭ ᱦᱩᱭᱩᱜ ᱠᱟᱱᱟ, ᱠᱚᱲᱟ ᱠᱚ ᱪᱟᱞᱟᱜ ᱠᱟᱱᱟ ᱠᱚ ᱥᱩᱫᱟᱢ ᱢᱟᱨᱰᱤ ᱠᱚ, ᱴᱟᱠᱟ ᱯᱩᱭᱥᱟᱹ ᱠᱚ ᱟᱹᱜᱩᱭᱟ, ᱯᱤᱥᱴᱤᱭᱟ ᱠᱚ, ᱦᱟᱺᱰᱤ ᱯᱟᱹᱣᱨᱟᱹ ᱠᱚ ᱧᱩᱭᱟ, ᱟᱨ ᱥᱚᱝᱠᱷᱚ ᱪᱤᱱᱦᱟᱹ ᱨᱮ ᱵᱷᱳᱴ ᱠᱚ ᱮᱢᱮᱜᱼᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱟᱨ ᱫᱮᱞᱟ ᱚᱱᱠᱟ ᱜᱮ ᱛᱮᱦᱮᱧ ᱵᱚᱱ ᱥᱮᱡ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱢᱤᱫ ᱠᱩᱞᱤᱭᱟᱱᱟ ᱵᱚᱱᱚᱛ ᱨᱮᱱᱟᱝ ᱵᱟᱱᱟᱜᱟᱡᱟᱲ ᱟᱹᱛᱩ ᱨᱮ᱾ ᱟᱨ ᱵᱟᱱᱟᱜᱟᱡᱟᱲ ᱟᱹᱛᱩ ᱨᱮ ᱛᱮᱦᱮᱧ ᱵᱚᱱ ᱧᱮᱞᱮᱫ ᱛᱟᱦᱮᱱ, ᱛᱮᱦᱮᱧ ᱡᱟᱦᱟᱸ ᱨᱟᱡᱽᱱᱤᱛᱤ ᱨᱮᱱᱟᱝ ᱟᱨ ᱛᱮᱦᱮᱧ ᱡᱟᱦᱟᱸ ᱫᱤᱥᱚᱢ ᱨᱮ ᱡᱟᱦᱟᱸ ᱛᱤᱱᱟᱹᱜ ᱜᱮ ᱨᱟᱡᱽᱱᱤᱛᱤ ᱵᱟᱝ ᱚᱱᱩᱯᱨᱮᱨᱤᱛᱚ ᱦᱩᱭᱩᱜ ᱠᱟᱱᱟ, ᱟᱨ ᱡᱟᱦᱟᱸ ᱛᱤᱱᱟᱹᱜ ᱜᱮ ᱛᱮᱦᱮᱧ ᱵᱷᱳᱴ ᱤᱫᱤ ᱠᱟᱛᱮ ᱪᱮ ᱛᱮᱦᱮᱧ ᱚᱠᱟ ᱞᱮᱠᱟᱱᱟᱜ ᱥᱚᱢᱟᱵᱮᱥ ᱠᱚ ᱥᱟᱯᱲᱟᱣ ᱟᱠᱟᱫ, ᱱᱚᱣᱟ ᱠᱚ ᱤᱫᱤ ᱠᱟᱛᱮ ᱛᱮᱦᱮᱧ ᱱᱚᱣᱟ ᱞᱳᱠᱟᱞ ᱨᱮ ᱢᱮᱱᱟᱜ ᱟᱠᱟᱫ ᱠᱚ ᱥᱟᱱᱟᱢ ᱟᱹᱫᱤᱵᱟᱹᱥᱤ ᱥᱟᱞᱟᱜ ᱵᱚᱱ ᱜᱟᱯᱟᱞᱢᱟᱨᱟᱣᱟ᱾ ᱫᱮᱞᱟ ᱵᱚᱱ ᱧᱮᱞᱟ ᱛᱮᱦᱮᱧ ᱱᱚᱣᱟ ᱢᱚᱦᱚᱡᱽ ᱫᱤᱥᱚᱢ ᱨᱮ ᱡᱟᱦᱟᱸ ᱞᱮᱠᱟ ᱛᱮᱦᱮᱧ ᱵᱤᱡᱮᱰᱤ, ᱵᱤᱡᱮᱯᱤ ᱟᱨ ᱡᱮᱮᱢᱮᱢ ᱟᱭᱢᱟ ᱱᱚᱝᱠᱟᱱ ᱯᱟᱨᱴᱤ ᱢᱮᱱᱟᱜ ᱠᱚᱣᱟ, ᱡᱟᱦᱟᱸ ᱨᱮ ᱛᱮᱦᱮᱧ ᱥᱟᱱᱟᱢ ᱟᱹᱫᱤᱵᱟᱹᱥᱤ ᱱᱚᱣᱟ ᱡᱟᱦᱟᱸ ᱡᱟᱭᱜᱟ ᱨᱮ ᱢᱮᱱᱟᱜ ᱵᱚᱱᱟ, ᱥᱟᱱᱟᱢ ᱱᱚᱣᱟ ᱟᱹᱫᱤᱵᱟᱹᱥᱤᱭᱟᱜ ᱡᱟᱭᱜᱟ ᱠᱟᱱᱟ᱾ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱫᱷᱟᱹᱨᱤᱡ ᱨᱟᱡᱽᱱᱤᱛᱤ ᱡᱟᱦᱟᱱᱟᱜ ᱥᱚᱢᱟᱵᱮᱥ ᱪᱮ ᱨᱟᱡᱽᱱᱤᱛᱤ ᱨᱮᱱᱟᱜ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱥᱤᱫᱷᱟᱹ ᱥᱚᱲᱚᱠ ᱱᱚᱰᱮ ᱫᱤᱠᱩ ᱨᱮᱱᱟᱝ ᱢᱮᱠᱥᱤᱢᱟᱢ ᱯᱨᱚᱵᱷᱟᱵᱽ ᱵᱚᱱ ᱧᱮᱞᱟ᱾ ᱡᱩᱫᱤ ᱛᱮᱦᱮᱧ ᱱᱚᱣᱟ ᱵᱷᱚᱸᱡᱽ ᱫᱤᱥᱚᱢ ᱨᱮᱱᱟᱜ ᱵᱚᱱ ᱠᱟᱛᱷᱟᱭᱟ, ᱮᱱᱠᱷᱟᱱ ᱵᱤᱥᱛᱤ ᱠᱟᱛᱮ ᱵᱚᱱ ᱧᱮᱞ ᱠᱚᱣᱟ ᱛᱮᱦᱮᱧ ᱵᱷᱚᱸᱡᱽ ᱫᱤᱥᱚᱢ ᱨᱮ ᱥᱟᱱᱟᱢ ᱟᱹᱫᱤᱵᱟᱹᱥᱤ ᱛᱟᱦᱮᱱ ᱛᱩᱞᱩᱡ ᱨᱮᱦᱚᱸ ᱟᱹᱫᱤᱵᱟᱹᱥᱤ ᱠᱚ ᱛᱮᱦᱮᱧ ᱱᱚᱰᱮ ᱦᱚᱠᱫᱟᱨ ᱵᱟᱝ ᱠᱚ ᱦᱩᱭ ᱫᱟᱲᱮᱭᱟᱜ ᱠᱟᱱᱟ᱾ ᱛᱮᱦᱮᱧ ᱥᱚᱨᱯᱚᱸᱪ ᱠᱷᱚᱱ ᱟᱨᱟᱢᱵᱷᱚ ᱠᱟᱛᱮ ᱡᱟᱦᱟᱸ ᱛᱤᱱᱟᱹᱜ ᱜᱮ ᱡᱚᱱᱚᱯᱨᱚᱛᱤᱱᱤᱫᱷᱤ ᱠᱚ ᱢᱮᱱᱟᱜ ᱠᱚᱣᱟ, ᱛᱮᱦᱮᱧ ᱱᱤᱛ ᱫᱷᱟᱹᱨᱤᱡ ᱛᱮ ᱨᱮᱦᱚᱸ ᱟᱵᱚ ᱡᱟᱦᱟᱸ ᱛᱤᱱᱟᱹᱜ ᱜᱮ ᱟᱹᱫᱤᱢ ᱢᱮᱱᱟᱜ ᱠᱚᱣᱟ, ᱟᱹᱫᱤᱢ ᱠᱚ ᱱᱚᱣᱟ ᱨᱮ ᱵᱟᱝ ᱠᱚ ᱧᱮᱞᱚᱜᱼᱟ, ᱠᱷᱩᱵ ᱠᱚᱢ᱾ ᱛᱮᱦᱮᱧ ᱮᱱᱦᱚᱸ ᱱᱚᱝᱠᱟᱱᱟᱜ ᱥᱚᱢᱟᱵᱮᱥ ᱛᱟᱞᱟᱛᱮ ᱛᱮᱦᱮᱧ ᱵᱚᱱ ᱧᱮᱞᱮᱫ ᱛᱟᱦᱮᱸᱫ, ᱡᱟᱦᱟᱸ ᱠᱩᱞᱤ ᱚᱲᱟᱜ ᱵᱟᱱᱟᱜᱟᱡᱟᱲ ᱠᱷᱚᱱ ᱟᱹᱛᱩ ᱨᱮᱱᱟᱜ ᱡᱟᱦᱟᱸ ᱨᱤᱯᱳᱨᱴ, ᱛᱮᱦᱮᱧ ᱱᱚᱣᱟ ᱡᱮᱮᱢᱮᱢ ᱯᱟᱦᱴᱟ ᱥᱮᱱ ᱠᱷᱚᱱ ᱛᱮᱦᱮᱧ ᱡᱟᱦᱟᱸ ᱨᱤᱱᱤᱡ ᱚᱫᱽᱫᱷᱚᱠᱠᱷᱚ ᱪᱮ ᱛᱮᱦᱮᱧ ᱢᱮᱱᱟᱜ ᱠᱤᱱᱟ ᱨᱟᱡᱽᱡᱚ ᱥᱚᱵᱷᱟᱯᱚᱛᱤ, ᱛᱮᱦᱮᱧ ᱚᱧᱡᱚᱞᱤ ᱢᱮᱰᱟᱢ ᱛᱟᱹᱠᱤᱱ ᱛᱮᱦᱮᱧ ᱱᱚᱣᱟ ᱡᱟᱭᱜᱟ ᱨᱮ ᱥᱮᱴᱮᱨ ᱠᱟᱛᱮ ᱛᱮᱦᱮᱧ ᱥᱚᱢᱟᱵᱮᱥ ᱨᱮᱱᱟᱜ ᱟᱭᱳᱡᱚᱱ ᱠᱤᱱ ᱠᱚᱨᱟᱣᱮᱫ ᱛᱟᱦᱮᱸᱫ᱾ ᱫᱮᱞᱟ ᱥᱤᱫᱷᱟᱹ ᱥᱚᱲᱚᱠ ᱵᱚᱱ ᱧᱮᱞᱟ, ᱛᱮᱦᱮᱧ ᱢᱤᱫ ᱵᱟᱨ ᱦᱚᱲ ᱠᱚ ᱥᱟᱞᱟᱜ ᱵᱚᱱ ᱜᱟᱯᱟᱞᱢᱟᱨᱟᱣᱟ, ᱛᱮᱦᱮᱧ ᱚᱠᱟ ᱞᱮᱠᱟᱱᱟᱜ ᱤᱫᱤ ᱠᱟᱛᱮ ᱛᱮᱦᱮᱧ ᱜᱟᱞᱚᱪ ᱥᱮ ᱥᱚᱢᱟᱵᱮᱥ ᱢᱮᱱᱟᱜᱼᱟ᱾ ᱛᱮᱦᱮᱧ ᱱᱚᱣᱟ ᱮᱞᱟᱠᱟ ᱨᱮ ᱥᱮ ᱱᱚᱣᱟ ᱚᱧᱪᱚᱞ ᱨᱮ ᱡᱟᱦᱟᱸ ᱵᱟᱝᱨᱤᱯᱚᱥᱤ ᱱᱤᱨᱵᱟᱪᱚᱱ ᱢᱚᱱᱰᱚᱞᱤ ᱵᱷᱤᱛᱤᱨ ᱨᱮ ᱪᱟᱞᱟᱜ ᱠᱟᱱ ᱱᱚᱣᱟ ᱯᱮᱭᱟ ᱵᱞᱚᱠ, ᱱᱚᱣᱟ ᱯᱮᱭᱟ ᱵᱞᱚᱠ ᱛᱟᱞᱟ ᱠᱷᱚᱱ ᱡᱟᱦᱟᱸ ᱦᱚᱞᱫᱤᱭᱟ ᱰᱮᱢ ᱪᱮ ᱦᱚᱞᱫᱤᱭᱟ ᱰᱮᱢ ᱵᱚᱱ ᱢᱮᱱᱮᱫᱼᱟ, ᱱᱚᱣᱟ ᱰᱮᱢ ᱨᱮ ᱡᱟᱦᱟᱸ ᱛᱤᱱᱟᱹᱜ ᱠᱷᱚᱛᱤᱜᱨᱚᱥᱛᱚ ᱟᱠᱟᱱ ᱟᱹᱫᱤᱢ ᱠᱚ ᱱᱤᱛ ᱫᱷᱟᱹᱨᱤᱡ ᱦᱚᱸ ᱱᱚᱣᱟ ᱨᱮᱱᱟᱝ ᱴᱷᱤᱠ ᱱᱤᱨᱟᱹᱭ ᱛᱮ ᱠᱟᱹᱣᱰᱤ ᱵᱟᱝ ᱠᱚ ᱧᱟᱢ ᱟᱠᱟᱫ᱾ ᱚᱱᱟ ᱤᱫᱤ ᱠᱟᱛᱮ ᱛᱮᱦᱮᱧ ᱢᱤᱫᱴᱟᱝ ᱥᱚᱢᱟᱵᱮᱥ, ᱢᱟᱱᱮ ᱵᱤᱥᱟᱞ ᱥᱚᱢᱟᱵᱮᱥ ᱛᱮᱦᱮᱧ ᱦᱩᱭᱩᱜ ᱠᱟᱱᱟ᱾ ᱢᱤᱪᱷᱤᱞ ᱢᱤᱫᱩᱱ ᱛᱟᱞᱟᱛᱮ ᱛᱮᱦᱮᱧ ᱡᱮᱮᱢᱮᱢ ᱯᱟᱨᱴᱤ ᱯᱟᱦᱴᱟ ᱥᱮᱱ ᱠᱷᱚᱱ ᱢᱤᱫᱴᱟᱝ ᱟᱭᱳᱡᱚᱱ ᱠᱚ ᱠᱚᱨᱟᱣ ᱟᱠᱟᱫᱟ᱾ ᱫᱮᱞᱟ᱾ ᱫᱤᱱ ᱨᱮ ᱡᱩᱣᱟᱹᱱ ᱠᱚᱣᱟᱜ ᱢᱚᱱᱮ ᱨᱮ ᱪᱮᱫ ᱞᱮᱠᱟ ᱢᱮᱱᱟᱜ ᱠᱟᱛᱷᱟ, ᱟᱨ ᱱᱚᱰᱮ ᱡᱩᱣᱟᱹᱱ ᱠᱚᱦᱚᱸ ᱢᱮᱱᱟᱜ ᱠᱚᱣᱟ᱾ ᱛᱟᱦᱮᱸ ᱞᱮᱠᱟᱱᱟᱜ ᱫᱤᱱ ᱨᱮ 23 ᱥᱮᱨᱢᱟ ᱥᱟᱥᱚᱱ ᱠᱮᱜᱼᱟ ᱩᱲᱤᱥᱥᱟ ᱥᱚᱨᱠᱟᱨ, ᱡᱟᱦᱟᱸ ᱵᱤᱡᱮᱰᱤ ᱥᱚᱨᱠᱟᱨ, ᱪᱮᱫ ᱮ ᱵᱤᱠᱟᱥ ᱠᱟᱜᱼᱟ ᱜᱚᱢᱠᱮ? ᱟᱪᱪᱷᱟ, ᱯᱳᱭᱞᱳ ᱛᱮ ᱟᱹᱞᱤᱧ ᱯᱟᱦᱴᱟ ᱥᱮᱫ ᱠᱷᱚᱱ ᱥᱟᱱᱟᱢ ᱠᱚᱜᱮ ᱡᱚᱦᱟᱨ, ᱥᱟᱶᱛᱮ ᱡᱚᱭ ᱡᱷᱟᱲᱠᱷᱚᱸᱰ᱾ ᱟᱫᱚ ᱱᱚᱣᱟ ᱢᱟ ᱢᱮᱱ ᱢᱟ ᱵᱟᱝ ᱜᱟᱱᱚᱜᱼᱟ, ᱟᱵᱚ ᱠᱚ ᱞᱟᱜᱟᱱ ᱢᱟ ᱡᱚᱛᱚ ᱦᱚᱲ ᱵᱚᱱ ᱟᱹᱭᱠᱟᱹᱣ ᱟᱨ ᱵᱩᱡᱷᱟᱹᱣ ᱫᱟᱲᱮᱭᱟᱜ ᱠᱟᱱ ᱟᱵᱚᱣᱟᱜ ᱵᱤᱠᱟᱥ ᱟᱨ ᱟᱵᱚᱣᱟᱜ ᱩᱛᱱᱟᱹᱣ᱾ ᱪᱮᱫ ᱵᱤᱱ ᱞᱟᱹᱭ ᱟᱠᱚᱣᱟ? ᱫᱤᱥᱚᱢ ᱦᱚᱲ ᱪᱮᱫ ᱵᱚ ᱞᱟᱹᱭ ᱟᱠᱚᱣᱟ? ᱫᱤᱥᱚᱢ ᱦᱚᱲ ᱪᱮᱫ ᱵᱤᱱ ᱞᱟᱹᱭ ᱟᱠᱚᱣᱟ? ᱩᱲᱤᱥᱥᱟ ᱥᱚᱨᱠᱟᱨ ᱪᱮᱫ ᱮ ᱵᱤᱠᱟᱥ ᱟᱠᱟᱫ ᱟᱹᱫᱤᱵᱟᱹᱥᱤ ᱠᱚ ᱞᱟᱹᱜᱤᱫ? ᱟᱵᱚ ᱟᱹᱫᱤᱵᱟᱹᱥᱤ ᱠᱚ ᱞᱟᱹᱜᱤᱫ ᱢᱟ ᱱᱚᱣᱟᱭ ᱵᱤᱠᱟᱥᱮᱜᱼᱟ᱾ ᱟᱵᱚ ᱟᱹᱫᱤᱵᱟᱹᱥᱤ ᱯᱟᱹᱪᱷᱞᱟᱹ ᱠᱷᱚᱱ ᱯᱟᱹᱪᱷᱞᱟᱹ ᱚᱠᱟ ᱥᱮᱱ ᱵᱚᱱ ᱪᱟᱞᱟᱜᱼᱟ, ᱚᱱᱟᱭ ᱵᱤᱠᱟᱥᱮᱜᱼᱟ᱾ ᱛᱮᱦᱮᱧ ᱟᱵᱚ ᱵᱚᱱ ᱢᱮᱱᱟ, ᱟᱹᱫᱤᱵᱟᱹᱥᱤ ᱵᱚᱱ ᱠᱷᱚᱡᱚᱜ ᱠᱟᱱᱟ, ᱟᱞᱮᱭᱟᱜ ᱪᱤᱠᱤ ᱫᱚᱨᱠᱟᱨ, ᱢᱮᱱᱠᱷᱟᱱ ᱪᱤᱠᱤ ᱟᱵᱚ ᱢᱟᱲᱟᱝ ᱥᱮᱫ ᱵᱟᱭ ᱮᱢᱟ ᱵᱚᱱ ᱠᱟᱱᱟ, ᱚᱱᱟ ᱡᱚᱛᱚ ᱦᱚᱲ ᱵᱚᱱ ᱵᱟᱲᱟᱭ ᱫᱟᱲᱮᱭᱟᱜ ᱠᱟᱱ ᱜᱮᱭᱟ᱾ ᱛᱚᱵᱮ ᱟᱵᱚ ᱧᱮᱞ ᱵᱤᱱ, ᱠᱤᱪᱷᱤ ᱫᱤᱱ ᱞᱟᱦᱟᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱵᱟᱭ ᱟᱠᱟᱱ ᱴᱷᱟᱶ ᱨᱮ 10 ᱠᱨᱳᱲ ᱴᱟᱠᱟᱭ ᱮᱢ ᱟᱠᱟᱫᱼᱟ᱾ ᱟᱹᱰᱤ ᱥᱟᱹᱨᱤ ᱠᱟᱛᱷᱟ, ᱡᱚᱛᱚ ᱦᱚᱲ ᱟᱵᱚ ᱟᱹᱫᱤᱵᱟᱹᱥᱤ ᱢᱚᱭᱩᱨᱵᱷᱚᱸᱡᱽ ᱨᱮᱱ ᱵᱚ ᱵᱟᱲᱟᱭ ᱟᱠᱟᱫᱼᱟ᱾ ᱛᱚᱵᱮ ᱚᱱᱟ ᱴᱟᱠᱟ ᱜᱮ ᱡᱩᱫᱤ ᱟᱵᱚ ᱚᱞ ᱪᱤᱠᱤ ᱠᱷᱟᱹᱛᱤᱨ ᱨᱮ ᱮᱢ ᱞᱮᱠᱷᱟᱱ ᱟᱵᱚᱣᱟᱜ ᱛᱤᱱᱟᱹᱜ ᱵᱷᱟᱹᱜᱤ ᱟᱨ ᱵᱷᱟᱹᱞᱟᱹᱭ ᱦᱩᱭ ᱠᱚᱜᱼᱟ ᱦᱩᱱᱟᱹᱝ᱾ ᱱᱤᱛ ᱫᱷᱟᱹᱵᱤᱡ ᱛᱮ ᱠᱟᱹᱢᱤ ᱮᱛᱚᱦᱚᱵ ᱟᱠᱟᱱᱟ? ᱠᱟᱹᱢᱤ ᱵᱟᱝ ᱮᱛᱚᱦᱚᱵ ᱟᱠᱟᱱᱟ, ᱚᱱᱟ ᱨᱮᱦᱚᱸ ᱮᱲᱮ, ᱚᱱᱟ ᱦᱚᱸ ᱵᱟᱝ ᱵᱮᱱᱟᱜ ᱠᱟᱱᱟ᱾ ᱟᱨ ᱟᱵᱚ ᱱᱚᱣᱟ ᱚᱞ ᱪᱤᱠᱤ ᱵᱟᱠᱷᱨᱟ ᱚᱞ ᱮ ᱢᱟᱲᱟᱝ ᱦᱚᱪᱚ ᱵᱚᱱᱟ, ᱚᱱᱟ ᱦᱚᱸ ᱵᱟᱭ ᱜᱟᱱᱚᱜ ᱠᱟᱱᱟ᱾ ᱪᱮᱫ ᱵᱤᱠᱟᱥ ᱦᱩᱭ ᱫᱟᱲᱮ ᱠᱟᱣᱟ? ᱡᱟᱦᱟᱸ ᱛᱤᱱᱟᱹᱜ ᱜᱮ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮ ᱥᱮᱬᱟ ᱥᱮᱬᱟ ᱱᱮᱛᱟ ᱢᱮᱱᱟᱜ ᱠᱚᱣᱟ, ᱱᱮᱛᱨᱤ ᱢᱮᱱᱟᱜ ᱠᱚᱣᱟ, ᱪᱮᱫ ᱠᱚ ᱵᱤᱠᱟᱥ ᱟᱠᱟᱫ? ᱢᱤᱫᱴᱟᱝ ᱦᱚᱸ ᱚᱱᱠᱟᱱᱟᱜ ᱵᱟᱝ ᱧᱮᱞᱚᱜ ᱠᱟᱱᱟ ᱡᱮ ᱟᱹᱫᱤᱵᱟᱹᱥᱤ ᱠᱚ ᱞᱟᱜᱟᱱ ᱵᱤᱠᱟᱥ ᱦᱩᱭ ᱟᱠᱟᱱᱟ᱾ ᱧᱮᱞᱟᱵᱚᱱ, ᱛᱮᱦᱮᱧ ᱟᱵᱚ ᱱᱚᱣᱟ ᱚᱞ ᱪᱤᱠᱤ ᱥᱤᱴᱤ ᱡᱟᱦᱟᱸ ᱦᱩᱭ ᱟᱠᱟᱱᱟ, ᱚᱱᱟ ᱨᱮᱦᱚᱸ ᱱᱚᱜᱼᱚᱭ ᱩᱱᱟᱹᱜ ᱫᱤᱱ ᱟᱵᱚᱨᱮᱱ ᱜᱤᱫᱽᱨᱟᱹ ᱠᱚ ᱯᱟᱥ ᱟᱣᱩᱴ ᱟᱠᱟᱱᱟ, ᱩᱱᱠᱩ ᱞᱟᱜᱟᱱ ᱢᱤᱫ ᱫᱷᱟᱣ ᱜᱟᱱ ᱦᱚᱸ ᱡᱚᱵ ᱵᱟᱝ ᱚᱰᱚᱠ ᱟᱠᱟᱱᱟ᱾ ᱟᱫᱚ ᱱᱚᱜᱼᱚ ᱱᱚᱝᱠᱟ ᱜᱮ ᱵᱤᱠᱟᱥ ᱫᱚ ᱟᱵᱚᱣᱟᱜ ᱦᱩᱭᱩᱜ ᱠᱟᱱᱟ᱾ ᱟᱯᱮ ᱫᱚ ᱢᱟᱲᱟᱝ ᱥᱮᱱ ᱫᱚ ᱟᱞᱚᱯᱮ ᱪᱟᱞᱟᱜᱼᱟ, ᱟᱯᱮ ᱫᱚ ᱛᱟᱭᱚᱢ ᱠᱷᱚᱱ ᱛᱟᱭᱚᱢ ᱜᱮ ᱨᱩᱣᱟᱹᱲ ᱪᱟᱞᱟᱜ ᱯᱮ᱾ ᱚᱱᱮ ᱚᱱᱟ ᱜᱮ ᱱᱟᱜ ᱯᱟᱞᱮ ᱟᱡᱟᱜ ᱢᱩᱲ ᱫᱤᱠᱩ ᱠᱚᱣᱟᱜ ᱪᱮᱫ ᱵᱤᱠᱟᱥ ᱦᱩᱭ ᱠᱟᱱᱟ? ᱫᱤᱠᱩ ᱠᱚᱣᱟᱜ ᱫᱚ ᱟᱹᱰᱤ ᱞᱮᱠᱟᱱᱟᱜ ᱵᱤᱠᱟᱥ ᱦᱩᱭᱩᱜ ᱠᱟᱱᱟ᱾ ᱩᱱᱠᱩ ᱡᱟᱦᱟᱸ ᱜᱮᱠᱚ ᱠᱟᱹᱢᱤ ᱠᱟᱱ, ᱡᱟᱦᱟᱸ ᱞᱮᱠᱟᱱᱟᱜ ᱜᱮᱠᱚ ᱠᱟᱹᱢᱤ, ᱠᱤᱱᱛᱩ ᱩᱱᱠᱩᱣᱟᱜ ᱫᱚ ᱟᱠᱚᱣᱟᱜ ᱵᱤᱠᱟᱥ ᱦᱩᱭᱩᱜᱼᱟ᱾ ᱡᱮ ᱱᱩᱠᱩ ᱡᱟᱦᱟᱸ ᱛᱤᱱᱟᱹᱜ ᱥᱟᱱᱛᱟᱲ ᱱᱮᱛᱟ ᱱᱮᱛᱨᱤ ᱠᱚᱫᱚ ᱢᱩ ᱨᱮᱠᱚ ᱵᱟᱵᱮᱨ ᱟᱠᱟᱫ ᱠᱚᱣᱟ᱾ ᱯᱩᱨᱟᱹᱯᱩᱨᱤ ᱚᱱᱟ ᱜᱮᱵᱚᱱ ᱵᱷᱟᱹᱵᱤᱭᱟ᱾ ᱟᱹᱵᱤᱱᱟᱜ ᱩᱯᱨᱩᱢ ᱵᱤᱱ ᱞᱟᱹᱭᱟ? ᱦᱚᱸ, ᱟᱹᱞᱤᱧᱟᱜ ᱩᱯᱨᱩᱢ ᱫᱚ ᱜᱚᱢᱠᱮ ᱦᱩᱭᱩᱜ ᱠᱟᱱᱟ ᱫᱩᱠᱷᱤᱭᱟ ᱢᱟᱨᱰᱤ᱾ ᱛᱟᱯᱚᱨᱮ ᱟᱹᱞᱤᱧᱟᱜ ᱟᱹᱛᱩ ᱫᱚ ᱦᱩᱭᱩᱜ ᱠᱟᱱᱟ ᱵᱷᱟᱫᱩᱣᱟᱹ ᱱᱩᱣᱟᱜᱟ᱾ ᱟᱪᱪᱷᱟ ᱜᱚᱢᱠᱮ, ᱛᱮᱦᱮᱧ ᱱᱟᱦᱟᱜ ᱱᱚᱣᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱡᱟᱦᱟᱸ ᱠᱩᱞᱤᱭᱟᱹᱲᱟ ᱵᱚᱱᱚᱛ ᱨᱮ ᱛᱮᱦᱮᱧ ᱢᱤᱫᱴᱟᱝ ᱢᱟᱨᱟᱝ ᱢᱤᱪᱷᱤᱞ ᱦᱩᱭ ᱟᱠᱟᱱᱟ᱾ ᱱᱚᱣᱟ ᱢᱤᱪᱷᱤᱞ ᱤᱫᱤ ᱠᱟᱛᱮ ᱟᱹᱵᱤᱱ ᱪᱮᱫ ᱵᱤᱱ ᱞᱟᱹᱭᱮᱜᱼᱟ? ᱱᱚᱣᱟ ᱤᱫᱤ ᱠᱟᱛᱮᱫ ᱫᱚ ᱡᱟᱦᱟᱸ ᱡᱮ ᱟᱵᱚ ᱱᱚᱜᱼᱚᱭ ᱡᱷᱟᱲᱠᱷᱚᱸᱰ ᱤᱫᱤ ᱠᱟᱛᱮᱫ ᱡᱟᱭᱦᱳᱠ ᱵᱚᱱ ᱱᱚᱣᱟ ᱵᱚᱱ ᱟᱭᱳᱡᱚᱱᱟ ᱟᱠᱟᱫ, ᱠᱮᱵᱚᱞ ᱱᱚᱣᱟ ᱤᱫᱤ ᱠᱟᱛᱮᱫ ᱫᱚ ᱟᱹᱰᱤ ᱠᱩᱥᱤ ᱞᱤᱧ ᱵᱩᱡᱷᱟᱹᱣᱮᱫᱼᱟ, ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ᱾ ᱠᱮᱵᱚᱞ ᱱᱚᱣᱟ ᱡᱷᱟᱲᱠᱷᱚᱸᱰ ᱤᱫᱤ ᱠᱟᱛᱮᱫ ᱫᱚ ᱠᱮᱵᱚᱞ ᱟᱹᱞᱤᱧ ᱞᱤᱧ ᱢᱮᱱ ᱫᱟᱲᱮᱭᱟᱜᱼᱟ, ᱠᱮᱵᱚᱞ ᱥᱩᱫᱟᱹᱢ ᱦᱟᱲᱟᱢ ᱡᱟᱦᱟᱸ ᱛᱟᱦᱮᱸ ᱠᱟᱱ ᱛᱟᱵᱚᱱᱟ, ᱩᱱᱤ ᱦᱚᱸᱛᱚ ᱟᱭᱥᱩ ᱠᱷᱚᱱᱮ ᱛᱟᱦᱮᱸ ᱠᱟᱱ ᱛᱟᱦᱮᱸ ᱫᱚ, ᱟᱭᱥᱩ ᱠᱷᱚᱱᱟᱜ ᱯᱟᱹᱨᱤ ᱡᱷᱟᱲᱠᱷᱚᱸᱰ ᱛᱮ ᱦᱮᱡ ᱞᱮᱱᱟᱭ, ᱛᱟᱨᱯᱚᱨᱮ ᱡᱷᱟᱲᱠᱷᱚᱸᱰ ᱠᱷᱚᱱᱟᱜ ᱱᱤᱛᱚᱜ ᱫᱚ ᱵᱤᱡᱮᱰᱤ ᱛᱮ ᱪᱟᱞᱟᱣ ᱮᱱᱟᱭ᱾ ᱛᱚᱵᱮ ᱱᱚᱜᱼᱚ ᱱᱚᱣᱟ ᱠᱚᱜᱮ ᱡᱤᱱᱤᱥ ᱜᱮ, ᱢᱟᱱᱮ ᱢᱤᱫᱴᱟᱝ ᱠᱷᱚᱱ ᱢᱤᱫᱴᱟᱝ ᱮ ᱫᱚᱱ ᱩᱪᱟᱹᱲᱚᱜ ᱠᱟᱱᱟ᱾ ᱟᱡᱟᱜ ᱞᱟᱡ ᱟᱹᱥᱩᱞ ᱞᱟᱹᱜᱤᱫ ᱜᱮ ᱠᱟᱹᱢᱤ ᱠᱮᱜᱼᱟᱭ, ᱢᱮᱱᱠᱷᱟᱱ ᱫᱚ ᱟᱹᱫᱤᱵᱟᱹᱥᱤ ᱠᱚᱣᱟᱜ ᱦᱚᱲ ᱞᱟᱹᱜᱤᱫ ᱛᱮᱫᱚ ᱵᱟᱭ ᱪᱤᱱᱛᱟᱹ ᱞᱮᱫ ᱛᱟᱦᱮᱸ ᱫᱚ᱾ ᱛᱚᱵᱮ ᱱᱚᱣᱟ ᱤᱫᱤ ᱠᱟᱛᱮᱫ ᱜᱤᱧ ᱢᱮᱱ ᱠᱮᱭᱟ ᱫᱚ, ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱚᱲ ᱡᱩᱫᱤ ᱵᱟᱢ ᱪᱤᱱᱛᱟᱹ ᱫᱟᱲᱮᱭᱟᱜ ᱠᱟᱱ ᱜᱮᱭᱟ, ᱛᱚᱵᱮ ᱟᱢ ᱱᱚᱣᱟ ᱫᱟᱲᱮ ᱠᱟᱛᱮ ᱪᱮᱫ ᱮᱢ ᱪᱤᱠᱟᱹ ᱫᱟᱲᱮᱭᱟᱜᱼᱟ? ᱠᱟᱛᱷᱟ ᱦᱩᱭᱩᱜ ᱠᱟᱱᱟ, ᱟᱞᱮ ᱪᱮᱛᱟᱱ ᱨᱮ ᱵᱷᱚᱨᱥᱟ ᱡᱤᱱᱤᱥ ᱠᱟᱱᱟ᱾ ᱭᱟ, ᱟᱢᱟᱜ ᱵᱟᱹᱭᱦᱟᱹᱲ ᱫᱚ ᱵᱟᱝ ᱠᱟᱱᱟ, ᱱᱚᱣᱟ ᱫᱚ ᱟᱞᱮᱭᱟᱜ ᱵᱟᱹᱭᱦᱟᱹᱲ ᱠᱟᱱᱟ᱾ ᱚᱱᱟ ᱜᱮᱛᱚ ᱥᱩᱫᱟᱹᱢ ᱦᱟᱲᱟᱢ ᱤᱧ ᱠᱩᱞᱤ ᱠᱟᱱᱟ, ᱛᱮᱦᱮᱧ ᱤᱧ ᱢᱮᱛᱟᱭ ᱠᱟᱱᱟ, ᱥᱩᱫᱟᱹᱢ ᱦᱟᱲᱟᱢ, ᱟᱢ ᱦᱤᱡᱩᱜ ᱢᱮ ᱫᱮᱞᱟ, ᱛᱮᱦᱮᱧ ᱡᱷᱟᱲᱠᱷᱚᱸᱰ ᱞᱮ ᱢᱤᱴᱤᱝ ᱮᱜᱼᱟ, ᱦᱮᱡ ᱠᱟᱛᱮ ᱱᱚᱰᱮ ᱟᱢᱟᱜ ᱟᱞᱮᱭᱟᱜ ᱥᱟᱢᱱᱟ ᱨᱮ ᱥᱟᱢᱱᱟ ᱜᱮᱞᱟᱜ ᱢᱮ, ᱵᱩᱡᱷᱟᱹᱣ᱾ ᱟᱞᱮᱭᱟᱜ ᱟᱜᱼᱥᱟᱨ ᱢᱮᱱᱟᱜ ᱛᱟᱢᱟ, ᱟᱢ ᱵᱟᱱᱫᱩᱠ ᱢᱮᱱᱟᱜ ᱛᱟᱢᱟ, ᱵᱟᱝᱠᱷᱟᱱ ᱫᱚ ᱢᱮᱥᱤᱱ ᱜᱚᱱ ᱢᱮᱱᱟᱜ ᱛᱟᱢᱟ, ᱟᱢ ᱢᱟ ᱢᱚᱱᱛᱨᱤ ᱪᱟᱵᱟ ᱟᱠᱟᱱᱟᱢ, ᱟᱢ ᱡᱚᱛᱚᱣᱟᱜ ᱮᱢ ᱡᱚᱛᱚ ᱨᱚᱠᱚᱢᱟ᱾ ᱟᱞᱚᱢ ᱪᱮᱫ ᱚᱱᱟ ᱥᱮᱫᱟᱭ ᱞᱮᱠᱟ ᱯᱩᱨᱟᱹ ᱜᱩᱸᱰᱩᱨᱤᱭᱟᱹ ᱞᱮᱠᱟᱢ ᱜᱚᱡ ᱞᱮᱭᱟ ᱥᱮ ᱪᱮᱫ ᱮᱢ ᱵᱩᱫᱷᱤ ᱟᱠᱟᱫ ᱞᱮᱭᱟ? ᱟᱨ ᱜᱚᱡ ᱞᱟᱹᱜᱤᱫ ᱢᱟ ᱵᱩᱫᱷᱤ ᱪᱟᱵᱟ ᱠᱮᱭᱟ᱾ ᱠᱟᱛᱷᱟ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ ᱯᱟᱨᱟ ᱱᱩᱭ ᱦᱚᱲ᱾ ᱚᱱᱟᱜᱮ ᱠᱷᱟᱹᱛᱤᱨ ᱛᱮ ᱤᱧ ᱦᱚᱸ ᱟᱹᱲᱤᱥᱤᱧ ᱵᱩᱡᱷᱟᱹᱣᱮᱜᱼᱟ᱾ ᱟᱹᱫᱤᱵᱟᱹᱥᱤ ᱠᱚᱣᱟᱜ ᱦᱟᱥᱟᱭ ᱟᱹᱠᱷᱨᱤᱧᱮᱜᱼᱟ᱾ ᱥᱮᱫᱟᱭ ᱛᱟᱦᱮᱸ ᱠᱟᱱ ᱛᱟᱦᱮᱸ ᱫᱚ, ᱢᱟᱱᱮ ᱠᱚ ᱟᱹᱠᱷᱨᱤᱧ ᱞᱮᱫ ᱛᱟᱦᱮᱸ ᱫᱚ ᱠᱚ, ᱠᱮᱵᱚᱞ ᱚᱱᱟ ᱛᱟᱞᱟᱨᱮ ᱵᱚᱱ ᱥᱚᱨᱠᱟᱨ, ᱢᱟᱱᱮ ᱚᱰᱚᱠᱮᱱ ᱠᱟᱛᱮᱫ ᱫᱚ ᱱᱚᱣᱟ ᱟᱹᱫᱤᱵᱟᱹᱥᱤ ᱠᱚᱣᱟᱜ ᱦᱟᱥᱟ ᱵᱟᱭ ᱟᱹᱠᱷᱨᱤᱧ ᱦᱚᱪᱚᱣᱟᱜ ᱠᱟᱱ ᱠᱷᱟᱹᱛᱤᱨ ᱛᱮ, ᱛᱚᱵᱮ ᱚᱱᱟᱭ ᱵᱚᱱᱫ ᱞᱮᱫ ᱛᱟᱦᱮᱸ ᱫᱚ, ᱛᱟᱨᱯᱚᱨᱮ ᱚᱱᱟ ᱠᱷᱟᱹᱛᱤᱨ ᱛᱮ ᱟᱹᱰᱤ ᱱᱟᱯᱟᱭ ᱜᱮ ᱵᱩᱡᱷᱟᱹᱣ ᱠᱟᱱᱟ᱾ ᱠᱮᱵᱚᱞ ᱛᱮᱦᱮᱧ ᱪᱮᱫ ᱞᱟᱹᱜᱤᱫ ᱥᱩᱫᱟᱹᱢ ᱦᱟᱲᱟᱢ ᱪᱮᱫ ᱞᱟᱹᱜᱤᱫ ᱱᱚᱣᱟᱭ ᱚᱰᱟᱨ ᱠᱮᱭᱟ, ᱤᱧ ᱫᱩᱧ ᱚᱱᱟᱜᱤᱧ ᱠᱷᱚᱡᱚᱜ ᱠᱟᱱᱟ, ᱵᱩᱡᱷᱟᱹᱣ᱾ ᱪᱮᱫ ᱞᱟᱹᱜᱤᱫ ᱚᱰᱟᱨ ᱠᱮᱭᱟ? ᱢᱟᱱᱮ ᱟᱹᱫᱤᱵᱟᱹᱥᱤ ᱠᱚᱣᱟᱜ ᱦᱟᱥᱟ, ᱢᱟᱱᱮ ᱡᱟᱦᱟᱸᱭ ᱜᱮ ᱠᱤᱨᱤᱧ ᱫᱟᱲᱮᱭᱟᱜᱼᱟᱭ ᱢᱮᱱᱛᱮ ᱫᱚ ᱮ ᱢᱮᱱ ᱠᱮᱜᱼᱟ, ᱵᱩᱡᱷᱟᱹᱣ᱾ ᱱᱚᱣᱟ ᱡᱤᱱᱤᱥᱴᱟ ᱪᱮᱫᱟᱜ ᱮ ᱢᱮᱱ ᱠᱮᱭᱟ? ᱭᱟ, ᱟᱢᱮ ᱢᱟ ᱟᱹᱥᱩᱞᱚᱜ ᱠᱟᱱᱟᱢ, ᱟᱹᱥᱩᱞ ᱜᱩᱸᱰᱨᱤ ᱛᱮᱢ, ᱜᱩᱸᱰᱨᱤ ᱯᱟᱹᱥᱤ ᱠᱚ ᱢᱮᱱᱟ, ᱟᱞᱮ ᱞᱮ ᱟᱹᱥᱩᱞ ᱞᱮᱫ ᱞᱮ ᱛᱟᱦᱮᱸ ᱫᱚ, ᱵᱟᱠᱷᱟᱱ ᱟᱢ ᱞᱮ ᱟᱹᱥᱩᱞ ᱞᱮᱫ ᱢᱮ ᱛᱟᱦᱮᱸ ᱫᱚ᱾ ᱟᱞᱮ ᱟᱹᱥᱩᱞ ᱜᱩᱸᱰᱨᱤ ᱛᱮ ᱜᱩᱸᱰᱨᱤ ᱯᱟᱹᱥᱤ ᱠᱚ ᱢᱮᱛᱟᱜ ᱛᱟᱦᱮᱸ ᱫᱚ᱾ ᱭᱟ, ᱟᱢ ᱢᱟ ᱵᱚᱠᱟ ᱜᱮᱢ ᱵᱮᱱᱟᱣ ᱠᱮᱫ ᱞᱮ ᱫᱚ, ᱟᱨᱦᱚᱸ ᱛᱟᱹᱦᱩᱢ ᱵᱚᱠᱟ ᱠᱮᱫ ᱞᱮᱭᱟ, ᱵᱩᱡᱷᱟᱹᱣ᱾ ᱥᱟᱲᱟ ᱡᱚᱝᱜᱚᱞ ᱵᱤᱵᱷᱟᱜᱽ, ᱡᱚᱝᱜᱚᱞ ᱨᱤᱱᱤᱡ ᱦᱟᱱᱟ ᱥᱤᱢᱞᱤᱯᱟᱲ ᱵᱷᱤᱛᱤᱨ ᱨᱮ ᱴᱟᱭᱜᱟᱨᱮᱢ ᱫᱚᱥᱚᱜ ᱠᱟᱱ ᱛᱟᱦᱮᱸ ᱫᱚ ᱵᱟ᱾ ᱢᱟᱱᱮ ᱡᱚᱝᱜᱚᱞ ᱴᱟᱭᱜᱟᱨᱮᱢ ᱫᱚᱥᱚᱜ ᱠᱟᱱ ᱛᱟᱦᱮᱸ ᱫᱚ ᱱᱚᱰᱮ ᱰᱟᱹᱦᱤ ᱥᱮᱫ ᱨᱤᱱᱤᱡ ᱦᱚᱲ ᱵᱟ᱾ ᱤᱧ ᱱᱚᱣᱟ ᱠᱚᱜᱮ ᱟᱹᱰᱤ ᱟᱸᱴᱤᱧ ᱨᱟᱹᱦᱤᱧ ᱵᱩᱡᱷᱟᱹᱣᱮᱜᱼᱟ᱾ ᱠᱮᱵᱚᱞ ᱱᱚᱣᱟ ᱤᱫᱤ ᱠᱟᱛᱮ ᱱᱮᱥ ᱦᱚᱸ ᱫᱚ ᱤᱧ ᱟᱥᱟ ᱟᱠᱟᱫᱼᱟ, ᱠᱮᱵᱚᱞ ᱠᱟᱛᱷᱟ ᱦᱩᱭᱩᱜ ᱠᱟᱱᱟ, ᱱᱩᱭ ᱦᱚᱲ ᱵᱟᱝ ᱮᱢ ᱠᱟᱛᱮᱫ ᱮᱴᱟᱜ ᱟᱵᱚ ᱡᱷᱟᱲᱠᱷᱚᱸᱰ ᱵᱚᱱ ᱮᱢᱟᱭᱟ ᱢᱮᱱᱛᱮ ᱫᱚ ᱤᱧ ᱫᱩᱧ ᱢᱮᱱᱮᱜᱼᱟ, ᱱᱚᱣᱟ ᱜᱮ ᱵᱩᱡᱷᱟᱹᱣ᱾ ᱡᱷᱟᱲᱠᱷᱚᱸᱰ ᱯᱟᱨᱴᱤ ᱡᱚᱭ ᱡᱤᱛᱠᱟᱹᱨ ᱠᱟᱛᱮᱫ ᱤᱧ ᱢᱮᱱᱮᱜᱼᱟ, ᱵᱩᱡᱷᱟᱹᱣ᱾ ᱡᱚᱭ ᱡᱷᱟᱲᱠᱷᱚᱸᱰ, ᱡᱚᱭ ᱵᱷᱟᱨᱚᱛ᱾ ᱟᱨᱮ ᱡᱷᱟᱲᱠᱷᱚᱸᱰ ᱫᱤᱥᱚᱢ ᱚᱠᱟᱨᱮ? ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱡᱷᱟᱲᱠᱷᱚᱸᱰ ᱫᱤᱥᱚᱢ ᱚᱠᱟᱨᱮ? ᱵᱷᱟᱨᱚᱛ ᱫᱤᱥᱚᱢ ᱛᱟᱞᱟᱨᱮ᱾ ᱟᱨᱮ ᱟᱜᱼᱥᱟᱨ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱟᱨᱮ ᱟᱜᱼᱥᱟᱨ ᱫᱚ ᱚᱠᱚᱭᱟᱜ? ᱥᱮᱫᱟᱭ ᱠᱷᱚᱱ ᱜᱮ ᱟᱵᱚᱣᱟᱜ᱾ ᱟᱨᱮ ᱟᱜᱼᱥᱟᱨ ᱥᱟᱨ ᱫᱚ ᱚᱠᱚᱭᱟ? ᱥᱮᱫᱟᱭ ᱠᱷᱚᱱ ᱜᱮ ᱟᱵᱚᱣᱟᱜ᱾ ᱟᱨᱮ ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱟᱨᱮ ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱟᱨᱮ ᱡᱚᱭ ᱡᱷᱟᱲᱠᱷᱚᱸᱰ! ᱡᱚᱭ ᱡᱷᱟᱲᱠᱷᱚᱸᱰ! ᱟᱨᱮ ᱦᱟᱨᱟᱵ, ᱟᱨᱮ ᱦᱟᱨᱟᱵᱟᱭ! ᱥᱩᱫᱟᱢ ᱫᱟᱫᱟᱭ ᱦᱟᱨᱟᱵᱟ! ᱤᱧ ᱢᱟ ᱰᱟᱭᱨᱮᱠᱴ ᱤᱧ ᱢᱮᱱ ᱠᱟᱜ, ᱥᱩᱫᱟᱢ ᱫᱟᱫᱟᱭ ᱦᱟᱨᱟᱵ ᱢᱟ, ᱵᱩᱡᱷᱟᱹᱣ᱾ ᱵᱩᱡᱷᱟᱹᱣ᱾ ᱚᱱᱟ ᱦᱚᱸᱧ ᱢᱮᱱᱮᱫ ᱜᱮᱭᱟ, ᱵᱩᱡᱷᱟᱹᱣ᱾ ᱱᱤᱛ ᱦᱚᱸᱵᱚᱱ ᱡᱚᱢᱮᱭᱟ, ᱡᱤᱛ ᱤᱧ ᱡᱚᱢᱮᱭᱟᱧ ᱢᱮᱱ ᱠᱟᱜᱼᱟ, ᱵᱩᱡᱷᱟᱹᱣ᱾ ᱱᱩᱱᱟᱹᱜ ᱚᱵᱷᱚᱫᱨᱚᱢ ᱠᱟᱹᱢᱤ ᱦᱚᱴᱚ ᱟᱞᱮ ᱠᱟᱱᱟ ᱟᱞᱮᱭᱟᱜ ᱱᱚᱣᱟ ᱥᱚᱢᱟᱡᱽ ᱥᱟᱶᱛᱟ ᱨᱮ, ᱵᱩᱡᱷᱟᱹᱣ᱾ ᱧᱩᱛᱩᱢ ᱢᱟᱞᱚᱱᱛᱤ ᱢᱩᱨᱢᱩ ᱟᱨ ᱟᱹᱛᱩ ᱦᱩᱭᱩᱜ ᱠᱟᱱᱟ ᱵᱟᱱᱟᱜᱟᱡᱟᱨ᱾ ᱟᱫᱚ ᱵᱤᱴᱤ, ᱛᱮᱦᱮᱧ ᱪᱮᱫ ᱵᱟᱠᱷᱨᱟ ᱱᱚᱰᱮ ᱯᱮ ᱦᱮᱡ ᱟᱠᱟᱱᱟ? ᱟᱹᱰᱤ ᱥᱟᱸᱜᱮ ᱵᱷᱤᱲ ᱵᱷᱟᱲ ᱞᱮ ᱧᱮᱞᱮᱫ ᱯᱮᱭᱟ, ᱱᱚᱣᱟ ᱤᱫᱤ ᱠᱟᱛᱮ ᱠᱟᱛᱷᱟ ᱞᱟᱹᱭ ᱯᱮ᱾ ᱛᱮᱦᱮᱧ ᱫᱚ JMM meeting ᱦᱩᱭᱩᱜ ᱠᱟᱱᱟ ᱟᱨ ᱪᱮᱫ ᱵᱟᱠᱷᱨᱟ ᱦᱩᱭᱩᱜ ᱠᱟᱱᱟ? ᱚᱱᱮ ᱦᱟᱥᱟ ᱠᱚ ᱩᱱᱩᱢ ᱞᱮᱱ ᱛᱟᱦᱮᱸᱫ, ᱯᱩᱭᱥᱟᱹ ᱠᱚ ᱵᱟᱠᱚ ᱮᱢ ᱟᱠᱟᱫ ᱠᱚᱣᱟ᱾ ᱡᱟ᱾ ᱢᱟᱱᱮ ᱛᱮᱦᱮᱧ ᱪᱮᱫ ᱵᱟᱠᱷᱨᱟ? ᱛᱮᱦᱮᱧ ᱫᱚ ᱦᱩᱭᱩᱜ ᱠᱟᱱᱟ ᱱᱚᱰᱮ ᱫᱚ ᱡᱷᱟᱲᱠᱷᱚᱸᱰ ᱢᱤᱴᱤᱝ, ᱡᱟᱦᱟᱸ ᱠᱤ ᱱᱚᱜᱼᱚᱭ ᱟᱵᱚ ᱦᱚᱞᱫᱤᱭᱟ ᱰᱮᱢ ᱨᱮ ᱤᱱᱟᱹ ᱦᱤᱞᱳᱜ ᱩᱫᱽᱜᱷᱟᱴᱚᱱ ᱦᱩᱭᱩᱜ ᱠᱟᱱ ᱛᱟᱦᱮᱸ ᱡᱚᱜ, ᱤᱱᱟᱹ ᱦᱤᱞᱳᱜ ᱩᱫᱽᱜᱷᱟᱴᱚᱱ ᱵᱟᱠᱚ ᱤᱭᱟᱹ ᱫᱟᱲᱮᱭᱟᱫᱟ, ᱢᱟᱱᱮ ᱩᱱᱠᱩ ᱜᱩᱱᱰᱟᱜᱤᱨᱤ ᱠᱚ ᱦᱮᱡ ᱮᱱᱟ, ᱩᱱᱠᱩ ᱵᱤᱡᱮᱰᱤ ᱨᱮᱱ ᱜᱩᱱᱰᱟᱜᱤᱨᱤ ᱠᱚ ᱦᱮᱡ ᱮᱱᱟ, ᱛᱟᱯᱟᱢ ᱮᱱᱟ ᱠᱚ, ᱮᱢᱟᱱ ᱮᱱᱟ ᱠᱚ, ᱟᱹᱰᱤᱜᱟᱱ ᱟᱹᱛᱩ ᱴᱚᱞᱟ ᱩᱱᱩᱢ ᱟᱠᱟᱱᱟ᱾ ᱩᱱᱠᱩ ᱯᱚᱭᱥᱟ ᱦᱚᱸ ᱵᱟᱠᱚ ᱧᱟᱢ ᱪᱟᱵᱟ, ᱟᱞᱮ ᱫᱚᱞᱮ ᱧᱟᱢ ᱪᱟᱵᱟ ᱟᱠᱟᱫᱼᱟ, ᱠᱤᱱᱛᱩ ᱟᱞᱮ ᱚᱲᱟᱜ ᱨᱤᱱᱤᱡ ᱫᱚ ᱩᱱᱠᱩ ᱮᱴᱟᱜ ᱦᱚᱲ ᱠᱷᱟᱹᱛᱤᱨ ᱫᱟᱞᱮ ᱡᱚᱢ ᱟᱠᱟᱫᱼᱟ, ᱩᱱᱠᱩ ᱜᱩᱱᱰᱟ ᱴᱷᱮᱱ᱾ ᱟᱨ ᱟᱞᱮ ᱫᱚ ᱟᱞᱮᱭᱟᱜ ᱯᱚᱭᱥᱟ ᱧᱟᱢ ᱛᱩᱞᱩᱡ ᱨᱮᱦᱚᱸ ᱦᱚᱲ ᱠᱷᱟᱹᱛᱤᱨ ᱫᱟᱞᱮ ᱡᱚᱢ ᱟᱠᱟᱫᱼᱟ᱾ ᱚᱱᱟ ᱠᱷᱟᱹᱛᱤᱨ ᱛᱮᱦᱮᱧ ᱱᱚᱰᱮ ᱠᱚ ᱦᱚᱦᱚ ᱟᱠᱟᱫᱼᱟ ᱡᱮ ᱚᱠᱚᱭᱟᱜ ᱚᱠᱟ ᱞᱮᱠᱟ ᱯᱨᱚᱵᱞᱮᱢ, ᱚᱱᱟ ᱡᱷᱚᱛᱚ ᱠᱚ ᱞᱟᱹᱭ ᱥᱚᱫᱚᱨᱟ ᱢᱮᱱᱛᱮ᱾ ᱟᱯᱮᱭᱟᱜ ᱫᱩᱠ ᱠᱚᱥᱴᱚ ᱨᱮ ᱡᱟᱦᱟᱸᱭ ᱱᱤᱛᱚᱜ ᱛᱤᱸᱜᱩ ᱠᱟᱱᱟ JMM, ᱥᱤᱫᱷᱟᱹ ᱥᱚᱫᱷᱟᱹ ᱢᱮᱱ ᱜᱟᱱᱚᱜ ᱛᱮ JMM ᱠᱚ ᱡᱟᱦᱟᱸᱭ ᱯᱨᱚᱛᱤᱱᱤᱫᱷᱤ ᱦᱩᱭᱩᱜᱼᱟ, ᱩᱱᱠᱩ ᱟᱯᱮ ᱠᱚ ᱜᱚᱲᱚ ᱥᱚᱯᱚᱦᱚᱫ ᱮᱫ ᱯᱮᱭᱟ᱾ ᱦᱚᱸ, ᱜᱚᱲᱚ ᱥᱚᱯᱚᱦᱚᱫ ᱮᱫᱟ ᱠᱚ᱾ ᱟᱫᱚ ᱵᱤᱡᱮᱰᱤ ᱥᱚᱨᱠᱟᱨ ᱡᱟᱦᱟᱸ ᱛᱤᱱᱟᱹᱜ ᱟᱡᱟᱜ ᱩᱱᱱᱚᱛᱤ ᱢᱩᱞᱚᱠ ᱠᱚᱭ ᱞᱟᱹᱭᱮᱫᱼᱟ, ᱵᱟᱝᱠᱷᱟᱱ ᱛᱮᱦᱮᱧ ᱟᱹᱫᱤᱵᱟᱹᱥᱤ ᱠᱚᱣᱟᱜ ᱰᱮᱵᱷᱞᱚᱯ ᱠᱟᱛᱷᱟᱭ ᱞᱟᱹᱭᱮᱫᱼᱟ, ᱵᱤᱠᱟᱥ ᱠᱟᱛᱷᱟᱭ ᱞᱟᱹᱭᱮᱫᱼᱟ, ᱛᱮᱦᱮᱧ ᱱᱚᱝᱠᱟᱱ ᱠᱟᱛᱷᱟᱭ ᱨᱚᱲ ᱠᱟᱱᱟ, ᱛᱮᱦᱮᱧ ᱤᱧ ᱟᱹᱫᱤᱵᱟᱹᱥᱤ ᱠᱚᱣᱟᱜ ᱵᱷᱟᱹᱞᱟᱹᱭ ᱠᱟᱹᱢᱤ ᱠᱟᱱᱟ, ᱵᱮᱥ ᱤᱧ ᱠᱟᱹᱢᱤ ᱠᱟᱱᱟ, ᱟᱨ ᱥᱟᱱᱟᱢ ᱞᱮᱠᱟᱱᱟᱜ ᱥᱩᱵᱤᱫᱷᱟᱧ ᱮᱢᱟ ᱠᱚ ᱠᱟᱱᱟ᱾ ᱛᱮᱦᱮᱧ ᱵᱤᱠᱟᱥ ᱧᱩᱛᱩᱢ ᱛᱮ ᱟᱭᱢᱟ ᱡᱟᱭᱜᱟ ᱨᱮ ᱢᱤᱪᱷᱤᱞ ᱢᱤᱫᱩᱱ ᱱᱚᱝᱠᱟᱱᱟᱜ ᱵᱚᱱ ᱧᱮᱞᱮᱫᱼᱟ ᱵᱤᱡᱮᱰᱤ ᱯᱟᱦᱴᱟ ᱛᱮᱫᱚ᱾ ᱵᱤᱡᱮᱰᱤ ᱥᱚᱨᱠᱟᱨ ᱵᱷᱳᱴ ᱯᱮ ᱮᱢᱟᱭ ᱪᱚ? ᱵᱟᱝᱟ, ᱵᱟᱝᱟ, ᱵᱤᱡᱮᱰᱤ ᱥᱚᱨᱠᱟᱨ ᱫᱚ ᱵᱷᱳᱴ ᱵᱟᱞᱮ ᱮᱢᱟᱭᱟ᱾ ᱱᱚᱜᱼᱚᱭ ᱦᱤᱡᱩᱜ ᱠᱟᱱ ᱱᱤᱨᱵᱟᱪᱚᱱ ᱨᱮᱫᱚ ᱱᱟᱦᱟᱜ ᱟᱞᱮ ᱫᱚ ᱩᱱᱤ ᱫᱚ ᱵᱷᱳᱴ ᱫᱚ ᱵᱟᱞᱮ ᱮᱢᱟᱭᱟ᱾ ᱟᱞᱮ ᱫᱚ ᱡᱚᱭ ᱡᱷᱟᱲᱠᱷᱚᱸᱰ ᱜᱮᱞᱮ ᱮᱢᱟᱭᱟ᱾ ᱟᱫᱚ ᱟᱯᱮ ᱢᱟ ᱡᱟᱦᱟᱸ ᱱᱟᱦᱟᱜ ᱵᱞᱚᱠ, ᱟᱯᱮ ᱠᱩᱞᱤᱭᱟᱱᱟ ᱵᱞᱚᱠ ᱡᱟᱦᱟᱸ ᱪᱟᱞᱟᱜ ᱯᱟᱲᱟᱜ ᱠᱟᱱᱟ, ᱱᱚᱣᱟ ᱠᱩᱞᱤᱭᱟᱱᱟ ᱵᱞᱚᱠ ᱦᱚᱸ ᱢᱤᱫᱴᱟᱝ ᱵᱟᱝᱨᱤᱯᱚᱥᱤ ᱱᱤᱨᱵᱟᱪᱚᱱ ᱢᱚᱱᱰᱚᱞᱤ ᱨᱮ ᱦᱤᱡᱩᱜ ᱠᱟᱱᱟ᱾ ᱟᱨ ᱱᱚᱣᱟ ᱱᱤᱨᱵᱟᱪᱚᱱ ᱢᱚᱱᱰᱚᱞᱤ ᱠᱷᱚᱱ ᱯᱨᱚᱛᱤᱱᱤᱫᱷᱤ ᱫᱚ ᱮᱠᱮᱱ ᱥᱩᱫᱟᱢ ᱢᱟᱨᱰᱤ ᱜᱚᱢᱠᱮ ᱛᱟᱹᱠᱤᱱ, ᱢᱮᱱᱫᱚ ᱨᱟᱡᱽᱡᱚ ᱢᱚᱱᱛᱨᱤ ᱟᱨ ᱡᱟᱦᱟᱸᱭ ᱜᱮ ᱥᱤᱠᱠᱷᱟ ᱢᱚᱱᱛᱨᱤ ᱦᱚᱸ ᱱᱤᱛ ᱢᱮᱱᱟᱜ ᱠᱤᱱᱟ᱾ ᱟᱫᱚ ᱱᱩᱠᱤᱱ ᱢᱟ ᱟᱯᱮ ᱮᱢ ᱠᱟᱛᱮ ᱯᱮ ᱫᱟᱲᱮ ᱟᱠᱟᱫ ᱠᱤᱱᱟ, ᱱᱩᱠᱤᱱ ᱪᱮᱛᱟᱱ ᱨᱮ ᱪᱮᱫ ᱵᱤᱱ ᱢᱮᱱᱟ? ᱵᱟᱝᱟ, ᱵᱟᱝ, ᱮᱱᱟᱝ ᱟᱞᱮ ᱪᱮᱫ ᱞᱮ ᱩᱭᱦᱟᱹᱨ ᱟᱠᱟᱫᱼᱟ, ᱟᱞᱮ ᱞᱮ ᱞᱟᱹᱭᱟ ᱟᱵᱚᱭᱤᱡ ᱦᱚᱲ ᱠᱟᱱᱟᱭ, ᱟᱵᱚ ᱜᱮᱵᱚᱱ ᱮᱢᱟᱭᱟ, ᱟᱵᱚ ᱵᱚᱱ ᱤᱪᱪᱷᱟ ᱞᱮᱠᱷᱟᱱ ᱨᱟᱡᱽᱜᱟᱹᱫᱤ ᱨᱮᱵᱚᱱ ᱫᱩᱲᱩᱵ ᱮᱭᱟ, ᱟᱵᱚ ᱡᱩᱫᱤ ᱵᱚᱱ ᱤᱪᱪᱷᱟᱭᱟ ᱵᱟᱵᱚᱱ ᱫᱩᱲᱩᱵ ᱫᱟᱲᱮᱭᱟᱭᱟ᱾ ᱚᱱᱟᱛᱮ ᱟᱞᱮ ᱮᱱᱟᱝ ᱵᱷᱳᱴ ᱞᱮ ᱮᱢᱟᱫᱮ ᱛᱟᱦᱮᱸᱫ ᱡᱷᱚᱛᱚ ᱦᱚᱲ ᱢᱮᱥᱟ ᱠᱟᱛᱮ᱾ ᱛᱚ ᱱᱚᱝᱠᱟ ᱦᱚᱨ ᱨᱮ ᱟᱹᱭᱩᱨ ᱤᱫᱤ ᱠᱟᱛᱮ ᱵᱟᱹᱜᱤᱭᱟᱵᱚᱱᱟ ᱢᱮᱱᱛᱮ, ᱚᱱᱟ ᱢᱟ ᱟᱞᱮ ᱢᱟ ᱵᱟᱞᱮ ᱵᱟᱲᱟᱭ ᱛᱟᱦᱮᱸ ᱡᱚᱜ᱾ ᱟᱫᱚ ᱱᱤᱛᱚᱜ ᱢᱟ ᱚᱱᱟᱞᱮ ᱵᱟᱲᱟᱭ ᱠᱮᱜᱼᱟ, ᱪᱮᱫ ᱠᱷᱟᱹᱛᱤᱨ ᱩᱱᱤ ᱫᱚ ᱵᱷᱳᱴ ᱞᱮ ᱮᱢᱟᱭᱟ? ᱱᱤᱛᱚᱜ ᱫᱚ ᱟᱫᱚ ᱵᱟᱞᱮ ᱮᱢᱟᱭᱟ ᱵᱷᱳᱴ ᱫᱚ᱾ ᱡᱩᱫᱤ ᱟᱡ ᱱᱚᱛᱮ ᱦᱤᱡᱩᱜᱼᱟᱭ ᱴᱚᱞᱟ ᱛᱮ, ᱟᱞᱮ ᱦᱚᱸ ᱟᱜ ᱥᱟᱨ, ᱠᱟᱹᱯᱤ, ᱵᱤᱱᱴᱷᱤ ᱟᱨ ᱡᱚᱱᱚᱜ ᱢᱩᱴᱤ ᱟᱛᱮᱫ ᱟᱞᱮ ᱦᱚᱸᱞᱮ ᱚᱰᱚᱠᱚᱜᱼᱟ ᱚᱱᱠᱟ ᱜᱮ᱾ ᱮ ᱜᱤᱫᱽᱨᱟᱹ, ᱤᱧ ᱫᱚ ᱡᱚᱱᱚᱢ ᱦᱤᱞᱳᱜ ᱠᱷᱚᱱ ᱟᱜ ᱥᱟᱨ ᱜᱮ ᱵᱷᱳᱴ ᱫᱩᱧ ᱮᱢ ᱟᱠᱟᱫᱼᱟ᱾ ᱛᱮᱦᱮᱧ ᱡᱩᱫᱤ ᱵᱷᱳᱴ ᱵᱮᱱ ᱮᱢ ᱠᱮᱭᱟ, ᱢᱟ ᱛᱮᱦᱮᱧ ᱢᱟ ᱱᱚᱣᱟ ᱢᱟ ᱡᱷᱟᱲᱠᱷᱚᱸᱰ ᱜᱮ ᱦᱩᱛ ᱠᱟᱢ, ᱡᱷᱟᱲᱠᱷᱚᱸᱰ ᱢᱩᱠᱷᱭᱚᱢᱚᱱᱛᱨᱤ ᱜᱮ ᱥᱟᱥᱚᱱ ᱠᱮᱭᱟ᱾ ᱪᱮᱫ ᱠᱷᱟᱹᱛᱤᱨ ᱵᱟᱭ ᱫᱟᱲᱮᱭᱟᱜ ᱠᱟᱱᱟ? ᱟᱫᱚ ᱪᱮᱫ ᱠᱷᱟᱹᱛᱤᱨ ᱵᱟᱭ ᱫᱟᱲᱮᱭᱟᱜ ᱠᱟᱱᱟ? ᱟᱵᱚᱨᱮᱱ ᱦᱚᱲ ᱯᱮ ᱟᱹᱠᱷᱨᱤᱧᱚᱜ ᱠᱟᱱᱟ, ᱪᱮᱫ ᱞᱮ ᱪᱤᱠᱟᱹᱭᱟ? ᱵᱷᱳᱴ ᱦᱤᱡᱩᱜ ᱠᱷᱟᱱ 500 ᱴᱟᱠᱟ ᱠᱟᱛᱮ ᱯᱮ ᱦᱟᱛᱟᱣᱟ, ᱟᱨ ᱮᱴᱟᱜ ᱦᱚᱲ ᱴᱷᱮᱱ ᱯᱮ ᱮᱢᱟᱭᱟ ᱵᱷᱳᱴ᱾ ᱢᱤᱫ ᱫᱤᱱ ᱦᱚᱸ ᱤᱧ ᱵᱟᱹᱵᱩ ᱵᱷᱳᱴ ᱜᱮ ᱵᱟᱹᱧ ᱦᱟᱛᱟᱣ ᱠᱟᱜ ᱠᱚ ᱜᱤᱫᱽᱨᱟᱹ ᱠᱚ᱾ ᱩᱲᱤᱥᱥᱟ ᱥᱚᱨᱠᱟᱨ ᱪᱮᱫ ᱮ ᱵᱤᱠᱟᱥ ᱟᱠᱟᱫ? ᱵᱟᱲᱟᱭᱟᱞᱤᱧ ᱚᱱᱟ ᱠᱚ᱾ ᱪᱮᱫ ᱮ ᱵᱤᱠᱟᱥ, ᱥᱩᱫᱟᱢ ᱢᱟᱱᱰᱤ ᱪᱮᱫ ᱮ ᱵᱤᱠᱟᱥ ᱟᱠᱟᱫ? ᱱᱤᱛᱚᱜ ᱟᱵᱚ ᱫᱚᱨᱠᱟᱨ ᱠᱷᱟᱱ ᱫᱚ ᱵᱩᱨᱩ ᱫᱷᱟᱨᱮ ᱠᱷᱚᱱ ᱦᱚᱲᱮ ᱞᱟᱜᱟ ᱠᱚ ᱞᱟᱹᱜᱤᱫ᱾ ᱟᱨ ᱟᱵᱚ ᱪᱮᱫ ᱦᱚᱸ ᱵᱟᱭ ᱮᱢᱟ ᱵᱚᱱᱟ᱾ ᱟᱨ ᱱᱚᱰᱮ ᱵᱚᱱ ᱠᱩᱞᱤ ᱠᱚᱣᱟ, ᱵᱷᱳᱴ ᱚᱠᱚᱭ ᱵᱮᱱ ᱮᱢᱟᱭᱟ? ᱵᱷᱳᱴ ᱚᱠᱚᱭ ᱵᱮᱱ ᱮᱢᱟᱭᱟ? ᱟᱹᱞᱤᱧ ᱵᱮᱱ ᱠᱩᱞᱤᱭᱮᱫ ᱞᱤᱧᱟ? ᱦᱳᱭ, ᱵᱷᱳᱴ ᱚᱠᱚᱭ ᱵᱮᱱ ᱮᱢᱟᱭᱟ? ᱟᱨᱮ, ᱟᱵᱚᱣᱟᱜ ᱟᱜᱼᱥᱟᱨ ᱫᱚ ᱚᱠᱚᱭᱟᱜ? ᱟᱜᱼᱥᱟᱨ ᱫᱚ ᱚᱠᱚᱭᱟᱜ? ᱟᱜᱼᱥᱟᱨ ᱠᱟᱹᱯᱤ ᱚᱠᱚᱭᱟᱜ? ᱟᱜᱼᱥᱟᱨ ᱠᱟᱹᱯᱤ ᱢᱮᱱᱟᱜᱼᱟ, ᱵᱤᱨ ᱡᱚᱝᱜᱚᱞ ᱚᱠᱚᱭ ᱫᱚᱦᱚ ᱞᱮᱜᱼᱟ? ᱵᱤᱨ ᱡᱚᱝᱜᱚᱞ ᱯᱟᱹᱦᱤᱞ ᱦᱟᱲᱟᱢ ᱠᱚ ᱫᱚᱦᱚ ᱞᱮᱜᱼᱟ, ᱚᱱᱟ ᱠᱷᱟᱹᱛᱤᱨ ᱟᱹᱞᱤᱧ ᱫᱚ ᱫᱟᱹᱵᱤ ᱛᱟᱹᱞᱤᱧ, ᱟᱹᱞᱤᱧ ᱫᱚ ᱵᱤᱨ ᱡᱚᱝᱜᱚᱞ ᱚᱠᱚᱭ ᱦᱟᱲᱟᱢ ᱠᱚ ᱫᱚᱦᱚ ᱞᱮᱜᱼᱟ, ᱟᱜᱼᱥᱟᱨ ᱠᱟᱹᱯᱤ ᱨᱮᱜᱮ ᱟᱹᱞᱤᱧ ᱫᱚ ᱵᱷᱳᱴ᱾ ᱥᱩᱫᱟᱢ ᱢᱟᱱᱰᱤ ᱪᱮᱫ ᱮ ᱵᱤᱠᱟᱥ ᱟᱠᱟᱫ? ᱪᱮᱫ ᱮ ᱪᱤᱠᱟᱹ ᱟᱠᱟᱫ ᱥᱩᱫᱟᱢ ᱢᱟᱱᱰᱤ ᱟᱯᱮ ᱠᱚᱨᱮ? ᱟᱹᱞᱤᱧ ᱫᱚ ᱵᱟᱹᱞᱤᱧ ᱵᱟᱲᱟᱭᱟ᱾ ᱥᱩᱫᱟᱢ ᱢᱟᱱᱰᱤ ᱪᱮᱫ ᱮ ᱪᱤᱠᱟᱹ ᱟᱠᱟᱫ? ᱥᱩᱫᱟᱢ ᱢᱟᱨᱰᱤ ᱫᱚ ᱱᱤᱛ ᱫᱷᱟᱹᱵᱤᱡ ᱛᱚ ᱟᱵᱚ ᱳᱰᱤᱥᱟ ᱞᱟᱹᱜᱤᱫ ᱫᱚ ᱪᱮᱫ ᱦᱚᱸ ᱵᱟᱭ ᱪᱤᱠᱟᱹ ᱟᱠᱟᱫᱼᱟ᱾ ᱱᱤᱛ ᱫᱷᱟᱹᱵᱤᱡ ᱦᱚᱸ ᱪᱮᱫ ᱦᱚᱸ ᱵᱟᱭ ᱪᱤᱠᱟᱹ ᱟᱠᱟᱫᱼᱟ᱾ ᱠᱷᱟᱹᱞᱤ ᱦᱚᱲ ᱛᱮᱫ ᱢᱟᱲᱟᱝ ᱮ ᱟᱹᱭᱩᱨ ᱵᱟᱲᱟ ᱞᱮᱫ ᱵᱚᱱᱟ᱾ ᱟᱵᱚ ᱫᱚ ᱱᱚᱣᱟ ᱥᱮ ᱦᱟᱱᱟ, ᱱᱟᱦᱟ ᱥᱮ ᱱᱟᱦᱟ ᱛᱟᱞᱟ ᱦᱚᱨ ᱨᱮ ᱫᱟᱹᱲ ᱵᱟᱹᱜᱤᱭᱟᱫ ᱵᱚᱱᱟᱭ᱾ ᱵᱟᱠᱷᱟᱱ ᱫᱚ ᱟᱵᱚ ᱫᱚ ᱟᱹᱰᱤ ᱴᱷᱤᱠ ᱦᱚᱲ ᱫᱚ ᱢᱟᱲᱟᱝ ᱵᱚᱱ ᱵᱚᱦᱨᱟᱣ ᱞᱮᱱ ᱜᱮ ᱛᱟᱦᱮᱸ ᱫᱚ ᱡᱷᱟᱲᱠᱷᱚᱸᱰ ᱢᱩᱠᱛᱤ ᱢᱳᱨᱪᱟ ᱛᱮ᱾ ᱥᱩᱫᱟᱢ ᱢᱟᱨᱰᱤ ᱢᱟ ᱡᱷᱟᱲᱠᱷᱚᱸᱰ ᱯᱟᱨᱴᱤ ᱨᱮ ᱛᱟᱦᱮᱸ ᱞᱮᱱ ᱛᱟᱦᱮᱸᱫ᱾ ᱟᱫᱚ ᱩᱱᱤ ᱫᱚ ᱦᱟᱸᱜ ᱱᱤᱛᱚᱜ ᱫᱚ ᱪᱮᱫ ᱯᱩᱭᱥᱟᱹ ᱞᱟᱞᱥᱟ ᱤᱫᱤ ᱠᱟᱛᱮᱫ ᱦᱟᱱᱟ ᱫᱩᱥᱨᱟᱹ ᱞᱟᱹᱭᱤᱱᱮ ᱧᱮᱞᱟ ᱱᱟᱭ᱾ ᱵᱟᱠᱷᱟᱱ ᱫᱚ ᱪᱮᱫ ᱟᱵᱚ ᱫᱚ ᱯᱩᱭᱥᱟᱹ ᱵᱟᱞᱟ ᱦᱚᱲ ᱵᱚᱱ ᱵᱟᱝ ᱠᱟᱱᱟ ᱥᱮ, ᱟᱵᱚ ᱫᱚ ᱯᱩᱭᱥᱟᱹ ᱫᱚ ᱵᱟᱹᱱᱩᱜ ᱟᱱ ᱛᱟᱵᱚᱱᱟ, ᱟᱵᱚ ᱦᱚᱸ ᱯᱩᱭᱥᱟᱹ ᱫᱚ ᱢᱮᱱᱟᱜ ᱜᱮ ᱛᱟᱵᱚᱱᱟ᱾ ᱠᱷᱚᱱ ᱜᱮ ᱟᱜᱼᱥᱟᱨ ᱨᱮ᱾ ᱟᱹᱞᱤᱧ ᱫᱚ ᱥᱮᱫᱟᱭ ᱠᱷᱚᱱ ᱜᱮ ᱟᱜᱼᱥᱟᱨ ᱨᱮ᱾ ᱡᱚᱭ ᱡᱷᱟᱲᱠᱷᱚᱸᱰ᱾ ᱪᱤᱱᱛᱟᱹ ᱫᱷᱟᱨᱟ ᱨᱮ ᱵᱟᱭ ᱤᱫᱤᱭᱟ᱾ ᱢᱟᱹᱱᱢᱤ ᱱᱤᱭᱟᱹ ᱨᱮ ᱡᱚᱱᱚᱢ ᱡᱟᱱ ᱯᱚᱨᱮ, ᱢᱟᱨᱟᱝ ᱡᱟᱱ ᱯᱚᱨᱮ ᱪᱮᱫ ᱠᱚ ᱵᱤᱠᱟᱥ ᱟᱠᱟᱫᱼᱟ? ᱫᱤᱠᱩ ᱥᱚᱨᱠᱟᱨ ᱪᱮᱫ ᱮ ᱵᱤᱠᱟᱥ ᱟᱠᱟᱫᱼᱟ? ᱫᱤᱠᱩ ᱥᱚᱨᱠᱟᱨ? ᱟᱵᱚ ᱵᱟᱵᱚ ᱮᱠᱡᱩᱴ ᱞᱮᱱᱠᱷᱟᱱ ᱡᱷᱟᱲᱠᱷᱚᱸᱰ ᱨᱟᱡᱽᱡᱚ ᱵᱟᱭ ᱦᱩᱭ ᱫᱟᱲᱮᱭᱟᱜᱼᱟ᱾ ᱟᱵᱚ ᱫᱚ ᱢᱚᱭᱩᱨᱵᱷᱚᱸᱡᱽ ᱵᱟᱹᱥᱤ ᱥᱩᱫᱟᱢ ᱢᱟᱨᱟᱱᱰᱤ ᱢᱟᱹᱭᱡᱩ ᱞᱮᱠᱟᱭ ᱵᱩᱞᱟᱹᱣ ᱟᱠᱟᱫ ᱵᱚᱱᱟ ᱦᱟᱺᱰᱤ ᱯᱟᱹᱣᱨᱟᱹ ᱛᱮ᱾ ᱥᱮᱫᱟᱭ ᱟᱞᱮ ᱦᱚᱲ, ᱦᱟᱲᱟᱢ ᱦᱚᱲ, ᱠᱩᱲᱤ ᱞᱮ ᱵᱩᱞᱟᱹᱣ ᱞᱮᱫ ᱠᱚᱣᱟ ᱴᱟᱠᱟ ᱯᱩᱭᱥᱟᱹ ᱟᱨ ᱦᱟᱺᱰᱤ ᱯᱟᱹᱣᱨᱟᱹ ᱛᱮ᱾ ᱱᱤᱛᱚᱜ ᱫᱚ ᱥᱩᱫᱟᱢ ᱢᱟᱨᱟᱱᱰᱤ ᱠᱩᱲᱤ ᱵᱚᱨᱚᱢ ᱠᱚ ᱦᱮᱨᱮᱞᱚᱜ ᱠᱟᱱᱟ, ᱠᱚᱲᱟ ᱵᱚᱨᱚᱢ ᱠᱚ ᱢᱟᱹᱭᱡᱩᱜ ᱠᱟᱱᱟ᱾ ᱮᱭ ᱦᱩᱭᱩᱜ ᱠᱟᱱᱟ, ᱠᱚᱲᱟ ᱠᱚ ᱪᱟᱞᱟᱜ ᱠᱟᱱᱟ ᱠᱚ ᱥᱩᱫᱟᱢ ᱢᱟᱨᱟᱱᱰᱤ ᱠᱚ, ᱴᱟᱠᱟ ᱯᱩᱭᱥᱟᱹ ᱠᱚ ᱟᱹᱜᱩᱭᱮᱭᱟ, ᱯᱤᱥᱴᱤᱭᱟ ᱠᱚ, ᱦᱟᱺᱰᱤ ᱯᱟᱹᱣᱨᱟᱹ ᱠᱚ ᱧᱩᱭᱟ, ᱟᱨ ᱤᱭᱟᱹ ᱥᱚᱝᱠᱷᱚ ᱪᱤᱱᱦᱟᱹ ᱨᱮ ᱵᱷᱳᱴ ᱠᱚ ᱮᱢᱮᱜᱼᱟ᱾